ᱚᱠᱚᱭ ᱠᱚ ᱚᱠᱟ ᱠᱚᱨᱮ ᱢᱮᱱᱟᱜ ᱯᱮᱭᱟ, ᱦᱤᱡᱩᱜ ᱯᱮ ᱩᱥᱟᱹᱨᱟ ᱞᱟᱭᱤᱵᱷ ᱨᱮ᱾ ᱛᱚ ᱟᱞᱮ ᱥᱮᱫ ᱫᱚ ᱯᱨᱚᱪᱩᱨ ᱮ ᱫᱟᱜ ᱮᱫᱟ᱾ ᱫᱟᱜ ᱫᱟᱜ ᱛᱮ ᱢᱤᱫ ᱨᱚᱠᱚᱢ ᱪᱟᱵᱟᱣ ᱠᱟᱫᱟᱭ᱾ ᱟᱨ ᱪᱮᱫ ᱯᱮ ᱢᱮᱱᱟ ᱵᱷᱟᱹᱭ, ᱯᱩᱨᱟᱹ ᱢᱟᱱᱮ ᱥᱮᱛᱟᱜ ᱠᱷᱚᱱ ᱫᱚ ᱫᱟᱜ ᱠᱟᱱᱟᱭ ᱟᱨ ᱩᱛᱩ ᱫᱟᱠᱟ ᱠᱚᱦᱚᱸ ᱵᱟᱝ ᱦᱩᱭ ᱠᱟᱱ ᱛᱟᱞᱮᱭᱟ᱾ ᱛᱚ ᱜᱟᱭᱤᱥ, ᱚᱠᱟ ᱠᱚᱨᱮ ᱢᱮᱱᱟᱜ ᱯᱮᱭᱟ, ᱦᱤᱡᱩᱜ ᱛᱟᱵᱚᱱ ᱯᱮ, ᱞᱟᱭᱤᱵᱷ ᱨᱮ ᱵᱚᱞᱚᱜ ᱛᱟᱵᱚᱱ ᱯᱮ᱾ ᱟᱨ ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱚᱝᱠᱟ ᱯᱩᱨᱟᱹ ᱢᱟᱱᱮ ᱧᱩᱨᱦᱟᱹᱜ ᱛᱮᱜᱮ ᱢᱮᱱᱟᱜᱼᱟ᱾ ᱟᱨ ᱚᱱᱛᱮ ᱯᱮ ᱧᱮᱞ ᱧᱟᱢ ᱫᱟᱲᱮᱭᱟᱜᱼᱟ ᱠᱩᱧ ᱜᱷᱟᱴ ᱥᱮᱫ ᱫᱟᱜ ᱛᱮᱜᱮ ᱢᱮᱱᱟᱭᱟ, ᱯᱩᱨᱟᱹ ᱫᱟᱜ ᱛᱮᱜᱮ ᱢᱮᱱᱟᱭᱟ᱾ ᱟᱨ ᱵᱟᱹᱦᱩ ᱫᱚ ᱚᱲᱟᱜ ᱨᱮ ᱢᱮᱱᱟᱭᱟ᱾ ᱦᱟᱭ ᱜᱟᱭᱤᱥ, ᱠᱚᱢᱮᱱᱴ ᱛᱟᱵᱚᱱ ᱯᱮ ᱩᱥᱟᱹᱨᱟ, ᱚᱠᱚᱭ ᱠᱚ ᱢᱮᱱᱟᱜ ᱯᱮᱭᱟ ᱞᱟᱭᱤᱱ ᱨᱮ᱾ ᱦᱚᱞᱟᱱᱚᱜ ᱫᱚ ᱞᱟᱭᱤᱵᱷ ᱨᱮ ᱵᱟᱹᱞᱤᱧ ᱦᱮᱡ ᱫᱟᱲᱮ ᱠᱟᱣᱫᱟ, ᱪᱮᱫᱟᱜ ᱪᱚ ᱢᱟᱱᱮ ᱠᱟᱹᱢᱤ ᱛᱟᱦᱮᱸ ᱠᱟᱱᱟ, ᱛᱚ ᱚᱱᱟ ᱛᱮᱜᱮ ᱢᱟᱱᱮ ᱵᱟᱹᱞᱤᱧ ᱦᱮᱡ ᱫᱟᱲᱮ ᱠᱟᱣᱫᱟ᱾ ᱟᱨ ᱛᱮᱦᱮᱧ ᱫᱚᱞᱤᱧ ᱦᱮᱡ ᱟᱠᱟᱱᱟ ᱞᱟᱭᱤᱵᱷ ᱨᱮ᱾ ᱛᱚ ᱚᱠᱚᱭ ᱠᱚ ᱚᱠᱟ ᱠᱚᱨᱮ ᱢᱮᱱᱟᱜ ᱯᱮᱭᱟ, ᱩᱥᱟᱹᱨᱟ ᱦᱤᱡᱩᱜ ᱛᱟᱵᱚᱱ ᱯᱮ᱾ ᱟᱨ ᱥᱮᱛᱟᱜ ᱠᱷᱚᱱ ᱠᱟᱨᱮᱱᱴ ᱦᱚᱸ ᱵᱟᱹᱱᱩᱜᱼᱟ, ᱞᱟᱭᱤᱱ ᱦᱚᱸ ᱵᱟᱹᱱᱩᱜᱼᱟ ᱵᱷᱟᱹᱭ᱾ ᱪᱮᱠᱟᱭ ᱦᱩᱭᱩᱜᱼᱟ? ᱪᱟᱨᱡᱽ ᱞᱟᱜᱟᱣ ᱦᱩᱭᱩᱜᱼᱟ ᱯᱷᱳᱱ ᱟᱨᱦᱚᱸ᱾ ᱛᱚ ᱫᱟᱜ ᱫᱟᱜ ᱛᱮ ᱢᱟᱱᱮ ᱢᱤᱫ ᱨᱚᱠᱚᱢ ᱪᱟᱵᱟᱣ ᱠᱟᱫᱟᱭ᱾ ᱛᱚ ᱦᱤᱡᱩᱜ ᱛᱟᱵᱚᱱ ᱯᱮ ᱜᱟᱭᱤᱥ, ᱦᱤᱡᱩᱜ ᱛᱟᱵᱚᱱ ᱯᱮ ᱩᱥᱟᱹᱨᱟ ᱞᱟᱭᱤᱵᱷ ᱨᱮ, ᱩᱥᱟᱹᱨᱟ ᱦᱤᱡᱩᱜ ᱛᱟᱵᱚᱱ ᱯᱮ᱾ ᱟᱨ ᱟᱯᱮ ᱥᱮᱫ ᱦᱚᱸ ᱢᱟᱱᱮ ᱫᱟᱜ ᱮᱫᱟᱭ ᱥᱮ ᱵᱟᱭ ᱫᱟᱜ ᱮᱫᱟ, ᱠᱚᱢᱮᱱᱴ ᱛᱟᱵᱚᱱ ᱯᱮ᱾ ᱟᱨ ᱟᱞᱮ ᱥᱮᱫ ᱢᱟ ᱯᱩᱨᱟᱹᱭ ᱫᱟᱜᱮᱫ ᱠᱟᱱ, ᱩᱛᱩ ᱫᱟᱠᱟ ᱠᱚᱦᱚᱸ ᱵᱟᱝ ᱦᱩᱭ ᱵᱟᱲᱟᱣ ᱠᱟᱱᱟ᱾ ᱟᱨ ᱪᱩᱞᱦᱟᱹ ᱠᱚ ᱞᱚᱦᱚᱫ ᱵᱟᱲᱟᱣ ᱠᱟᱱᱟ ᱮᱠᱫᱚᱢ ᱜᱮ, ᱪᱩᱞᱦᱟᱹ ᱢᱤᱫ ᱨᱚᱠᱚᱢ ᱞᱚᱦᱚᱫ ᱪᱟᱵᱟᱣ ᱠᱟᱱᱟ᱾ ᱟᱨ ᱚᱱᱠᱟ ᱧᱮᱞ ᱦᱚᱪᱚ ᱯᱮᱭᱟᱹᱧ ᱡᱮ ᱚᱲᱟᱜ ᱨᱮ ᱪᱮᱫᱠᱟ ᱚᱵᱚᱥᱛᱷᱟ᱾ ᱯᱩᱨᱟᱹ ᱞᱚᱥᱚᱫ ᱪᱟᱵᱟᱣ ᱠᱟᱱᱟ, ᱦᱮᱸ, ᱯᱩᱨᱟᱹ ᱞᱚᱥᱚᱫ ᱪᱟᱵᱟᱣ ᱠᱟᱱᱟ ᱯᱩᱨᱟᱹ ᱯᱩᱨᱤ᱾ ᱟᱨ ᱚᱱᱠᱟ ᱚᱲᱟᱜ ᱥᱮᱫ ᱦᱚᱸᱯᱮ ᱧᱮᱞᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱲᱟᱜ ᱥᱮᱫ ᱦᱚᱸ ᱯᱩᱨᱟᱹ ᱞᱚᱥᱚᱫ ᱪᱟᱵᱟᱣ ᱠᱟᱱᱟ ᱫᱟᱜ ᱫᱟᱜ ᱛᱮ᱾ ᱱᱩᱭᱟ᱾ ᱟᱨ ᱦᱚᱸ ᱚᱱᱠᱟ ᱯᱩᱠᱷᱨᱤ ᱠᱚᱯᱮ ᱧᱮᱞ ᱫᱟᱲᱮᱭᱟᱜᱼᱟ, ᱦᱚᱸ ᱚᱱᱠᱟ ᱯᱮᱨᱮᱡ ᱪᱟᱵᱟᱣ ᱠᱟᱫᱟ ᱫᱟᱜ ᱛᱮ᱾ ᱟᱨ ᱜᱟᱭᱥ, ᱚᱱᱠᱟ ᱤᱧ ᱦᱚᱸ ᱱᱚᱰᱮ ᱜᱮ᱾ ᱟᱨ ᱜᱟᱭᱥ, ᱚᱱᱠᱟ ᱤᱧ ᱦᱚᱸ ᱱᱚᱰᱮ ᱜᱮ᱾ ᱛᱚ ᱦᱤᱡᱩᱜ ᱛᱟᱵᱚᱱ ᱯᱮ, ᱚᱠᱚᱭ ᱠᱚ ᱚᱠᱟ ᱨᱮ ᱢᱮᱱᱟᱜ ᱯᱮᱭᱟ᱾ ᱟᱨ ᱟᱞᱮ ᱥᱮᱫ ᱨᱮ ᱵᱟᱯᱞᱟ ᱞᱟᱜᱟᱣ ᱵᱟᱲᱟᱣ ᱠᱟᱱᱟ᱾ ᱟᱨ ᱨᱩ ᱯᱟᱥᱮ ᱯᱮ ᱟᱸᱡᱚᱢ ᱧᱟᱢ ᱮᱫᱟ, ᱥᱟᱰᱮ ᱠᱚᱯᱮ ᱟᱸᱡᱚᱢ ᱧᱟᱢ ᱮᱫᱟ ᱯᱟᱥᱮᱡ, ᱥᱟᱰᱮ ᱠᱟᱱᱟ᱾ ᱟᱨ ᱵᱟᱯᱞᱟ ᱞᱟᱜᱟᱣ ᱠᱟᱱᱟ ᱟᱞᱮ ᱥᱮᱫ᱾ ᱟᱨ 2 ᱫᱤᱱ ᱯᱚᱨᱮ ᱢᱟᱱᱮ ᱟᱞᱮᱭᱟᱜ ᱟᱹᱛᱩ ᱨᱮᱦᱚᱸ ᱵᱟᱯᱞᱟ ᱢᱮᱱᱟᱜᱼᱟ᱾ ᱟᱨ ᱚᱠᱚᱭ ᱠᱚ ᱢᱟᱱᱮ ᱯᱮ ᱦᱤᱡᱩᱜᱼᱟ ᱵᱟᱯᱞᱟ ᱡᱚᱢ, ᱟᱞᱮ ᱥᱮᱫ ᱦᱤᱡᱩᱜ ᱫᱟᱲᱮᱭᱟᱜᱼᱟ ᱯᱮ᱾ ᱟᱨ ᱠᱚᱲᱟ ᱠᱚᱦᱚᱸ ᱫᱚᱝ ᱥᱚᱢᱚᱭ ᱯᱮ ᱡᱩᱫᱤ ᱯᱮ ᱦᱤᱡᱩᱜ ᱠᱷᱟᱡ, ᱦᱤᱡᱩᱜ ᱟᱯᱮ᱾ ᱮᱠᱫᱚᱢ ᱵᱟᱯᱞᱟ ᱢᱮᱱᱟᱜᱼᱟ, ᱛᱚ ᱵᱟᱯᱞᱟ ᱨᱮᱭᱟᱜ ᱵᱷᱤᱰᱤᱭᱳ ᱦᱚᱸᱯᱮ ᱧᱟᱢᱟ ᱦᱟᱸᱜ᱾ Hello guys. ᱛᱚ ᱮᱢᱱᱤ ᱢᱟ ᱴᱟᱭᱤᱢ ᱵᱟᱝ ᱦᱩᱭ ᱫᱟᱲᱮᱭᱟᱜ ᱠᱟᱱᱟ ᱦᱮᱡ ᱨᱮᱱᱟᱜ ᱞᱟᱭᱤᱵᱷ ᱨᱮ, ᱟᱨ ᱪᱮᱫᱟᱜ ᱪᱚ ᱢᱟᱱᱮ ᱠᱟᱹᱢᱤ ᱠᱟᱹᱢᱤ ᱛᱟᱦᱮᱱ ᱠᱟᱱᱟ, ᱚᱱᱟᱛᱮ ᱵᱟᱞᱮ ᱦᱮᱡ ᱫᱟᱲᱮᱭᱟᱜ ᱠᱟᱱᱟ, ᱵᱟᱹᱞᱤᱧ ᱦᱮᱡ ᱫᱟᱲᱮᱭᱟᱜ ᱠᱟᱱᱟ ᱢᱚᱡᱽ ᱛᱮ᱾ ᱦᱤᱡᱩᱜ ᱛᱟᱵᱚᱱ ᱯᱮ, ᱚᱠᱟ ᱠᱚᱨᱮ ᱢᱮᱱᱟᱜ ᱯᱮᱭᱟ? ᱯᱩᱨᱟᱹ ᱫᱟᱜ ᱫᱟᱭ ᱟᱨ ᱯᱩᱨᱟᱹ ᱫᱩᱫᱽᱨᱩᱢ ᱠᱟᱱᱟ ᱱᱤᱛᱚᱜ᱾ ᱪᱮᱫ ᱮᱢ ᱪᱤᱠᱟᱹᱭ ᱫᱟᱭᱟ? ᱦᱮᱸ? ᱛᱚ ᱩᱱᱤ ᱫᱚ ᱩᱛᱩ ᱫᱟᱠᱟ ᱨᱮ ᱞᱟᱜᱟᱣ ᱠᱟᱱᱟᱭ ᱱᱤᱛᱚᱜ ᱫᱚ᱾ ᱟᱨ ᱢᱟᱱᱮ ᱥᱮᱛᱟᱜ ᱠᱷᱚᱱ ᱵᱟᱹᱞᱤᱧ ᱩᱛᱩ ᱫᱟᱠᱟ ᱠᱟᱫᱟ, ᱢᱟᱱᱮ ᱪᱮᱫᱟᱜ ᱢᱟᱱᱮ ᱫᱟᱜ ᱫᱟᱭ, ᱯᱩᱨᱟᱹ ᱫᱟᱜ ᱫᱟᱭ, ᱞᱚᱦᱚᱫ ᱪᱟᱵᱟᱣ ᱠᱟᱱᱟ ᱪᱩᱞᱦᱟᱹ ᱠᱚ᱾ ᱟᱨ ᱤᱧ ᱩᱫᱩᱜ ᱟᱯᱮᱭᱟ ᱡᱮ ᱪᱮᱫᱠᱟ ᱢᱟᱱᱮ ᱪᱚᱴ ᱠᱟᱫᱟᱭ, ᱠᱮᱵᱚᱞ ᱜᱮ ᱪᱚᱴ ᱠᱟᱫᱟᱭ, ᱫᱟᱠᱟᱭ ᱪᱚᱴ ᱠᱟᱜᱼᱟ ᱠᱮᱵᱚᱞ᱾ ᱟᱡ ᱫᱚ ᱢᱟᱱᱮ ᱛᱮᱦᱮᱧ ᱪᱮᱫ ᱩᱛᱩᱭ ᱫᱟᱭ ᱧᱮᱞ ᱛᱟᱵᱚᱱᱟᱯᱮ ᱦᱟᱸᱜ᱾ ᱛᱮᱦᱮᱧ ᱫᱚ ᱢᱟᱱᱮ ᱚᱱᱮ ᱪᱮᱫ ᱠᱚ ᱢᱮᱛᱟᱜᱼᱟ ᱡᱮ ᱢᱟᱱᱮ ᱪᱟᱞᱟᱣ ᱞᱮᱱᱟ ᱦᱚᱞᱟᱱᱚᱜ ᱛᱚ ᱯᱮᱲᱟ ᱦᱚᱨᱚᱜ, ᱛᱚ ᱠᱟᱱᱴᱷᱟᱲ ᱠᱚᱧ ᱟᱹᱜᱩ ᱞᱮᱫᱟ, ᱛᱚ ᱠᱟᱱᱴᱷᱟᱲ ᱜᱮ ᱩᱛᱩᱭ ᱫᱟᱭ᱾ ᱜᱮᱫ ᱥᱟᱹᱛ ᱠᱮᱫᱟᱢ? ᱦᱮᱸᱭᱟ, ᱜᱮᱫ ᱥᱟᱹᱛ ᱠᱮᱫᱟᱢ? ᱛᱚ ᱱᱤᱛᱚᱜ ᱫᱚ ᱜᱮᱫ ᱥᱟᱹᱛ ᱠᱮᱫᱟᱭ ᱟᱨ ᱜᱮᱫ ᱥᱟᱹᱛ ᱵᱟᱲᱟ ᱠᱟᱛᱮᱫ ᱱᱤᱛᱚᱜ ᱫᱚ ᱪᱟᱣᱞᱮᱭ ᱜᱩᱢ ᱫᱟ᱾ ᱛᱚ ᱦᱟᱯᱳᱭ ᱦᱚᱦᱚᱣᱟᱭ ᱠᱟᱱᱟ ᱩᱱᱤ ᱦᱚᱸ, ᱧᱮᱞᱮᱭᱟ ᱯᱮ ᱢᱤᱫ ᱜᱷᱟᱹᱲᱤ ᱦᱟᱯᱳᱭ᱾ ᱟᱨᱦᱚᱸ ᱚᱱᱠᱟ ᱪᱟᱣᱞᱮ ᱜᱩᱢᱮ ᱫᱷᱩᱨᱟᱹᱣ ᱠᱟᱱ ᱛᱟᱦᱮᱱᱚᱜᱼᱟ, ᱧᱮᱞ ᱫᱟᱲᱮᱭᱟᱜ ᱠᱟᱱᱟ ᱯᱮ᱾ ᱚᱱᱠᱟ ᱪᱟᱣᱞᱮ ᱜᱩᱢ ᱫᱟ᱾ ᱟᱨ ᱠᱮᱵᱚᱞ ᱜᱮ ᱢᱟᱱᱮ ᱫᱟᱠᱟ ᱩᱛᱩ ᱪᱚᱸᱫᱟᱭᱮᱫᱟ᱾ ᱛᱮᱦᱮᱧ ᱫᱚ ᱵᱮᱞᱟᱭᱮᱱᱟ ᱟᱨᱠᱤ, ᱱᱤᱛᱚᱜ ᱛᱤᱱᱟᱹᱜ ᱵᱟᱡᱟᱜ ᱠᱟᱱᱟ? ᱯᱨᱟᱭ, ᱦᱮᱸ, 10:30 ᱵᱟᱡᱟᱣ ᱠᱟᱱᱟ᱾ ᱛᱚ 10:30 ᱵᱟᱡᱟᱣ ᱠᱟᱱᱟ, ᱛᱚ ᱱᱤᱛᱚᱜ ᱫᱟᱠᱟ ᱩᱛᱩ ᱪᱚᱸᱫᱟᱭᱮᱫᱟ᱾ ᱟᱨ ᱚᱠᱚᱭ ᱠᱚ ᱞᱟᱭᱤᱱ ᱨᱮ ᱢᱮᱱᱟᱜ ᱯᱮᱭᱟ, ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ᱾ ᱟᱨ ᱪᱟᱣᱞᱮ ᱡᱚᱢ ᱦᱚᱸᱧ ᱠᱩᱥᱤᱭᱟᱜ ᱜᱮᱭᱟ ᱤᱧ ᱫᱚ᱾ ᱟᱨ ᱟᱹᱞᱤᱧᱟᱜ ᱵᱷᱤᱰᱤᱭᱳ ᱯᱮ ᱠᱩᱥᱤᱭᱟᱜᱼᱟ ᱥᱮ ᱵᱟᱝ ᱠᱩᱥᱤᱭᱟᱜᱼᱟ, ᱱᱚᱣᱟ ᱯᱮ ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱪᱮᱫ ᱞᱮᱠᱟᱱ ᱵᱷᱤᱰᱤᱭᱳ ᱯᱮ ᱠᱩᱥᱤᱭᱟᱜ ᱵᱟᱲᱟᱜ ᱠᱟᱱᱟ, ᱚᱱᱠᱟ ᱯᱮ ᱞᱟᱹᱭ ᱛᱟᱵᱚᱱᱟ, ᱚᱱᱠᱟᱱ ᱜᱮ ᱵᱷᱤᱰᱤᱭᱳ ᱞᱤᱧ ᱛᱮᱭᱟᱨ ᱞᱤᱧ ᱪᱮᱥᱴᱟᱭᱟ᱾ ᱛᱚ ᱵᱟᱹᱦᱩ ᱦᱚᱸ ᱦᱤᱡᱩᱜᱚᱜ ᱠᱟᱱᱟ ᱦᱟᱸᱜ, ᱩᱥᱟᱹᱨᱟ ᱦᱤᱡᱩᱜ ᱛᱟᱵᱚᱱ ᱯᱮ, ᱚᱠᱚᱭ ᱚᱠᱟ ᱨᱮ ᱢᱮᱱᱟᱜ ᱯᱮᱭᱟ, ᱞᱟᱭᱤᱵᱷ ᱨᱮ ᱦᱤᱡᱩᱜ ᱛᱟᱵᱚᱱ ᱯᱮ᱾ ᱟᱨ ᱮᱢᱚᱱ ᱱᱤᱭᱟᱹ ᱟᱹᱞᱤᱧᱟᱜ ᱯᱷᱳᱱ ᱠᱟᱱᱟ, ᱱᱮᱴᱣᱟᱨᱠ ᱵᱟᱭ ᱧᱟᱢ ᱮᱫᱟ ᱱᱤᱭᱟᱹ ᱠᱚᱨᱮ᱾ ᱟᱨ ᱱᱮᱴᱣᱟᱨᱠ ᱵᱟᱭ ᱧᱟᱢᱮᱫ ᱠᱟᱱᱛᱮ ᱚᱠᱟ ᱨᱮᱞᱤᱧ ᱫᱚᱦᱚ ᱠᱟᱜᱼᱟ ᱯᱷᱳᱱ, ᱛᱚ ᱚᱱᱟ ᱦᱚᱸᱧ, ᱡᱩᱫᱤ ᱯᱮ ᱢᱮᱱ ᱠᱷᱟᱡ ᱤᱧ ᱩᱫᱩᱜ ᱯᱮᱭᱟ᱾ ᱟᱨ ᱚᱲᱟᱜ ᱯᱮ ᱧᱮᱞ ᱧᱟᱢ ᱮᱫᱟ ᱦᱟᱱᱟ ᱥᱟᱭᱤᱰ ᱨᱮ᱾ ᱟᱨ ᱚᱲᱟᱜ ᱨᱮᱫᱚ ᱱᱟᱥᱮᱭᱟᱜ ᱦᱚᱸ ᱵᱟᱭ ᱧᱟᱢᱟ ᱱᱮᱴᱣᱟᱨᱠ ᱫᱚ, ᱡᱟ ᱠᱷᱟᱹᱞᱤ ᱱᱤᱭᱟᱹ ᱡᱟᱭᱜᱟ ᱨᱮᱜᱮ ᱧᱟᱢ ᱛᱟᱹᱞᱤᱧᱟ ᱱᱮᱴᱣᱟᱨᱠ᱾ ᱟᱹᱰᱤ ᱥᱚᱢᱚᱥᱥᱟ ᱤᱱᱴᱟᱨᱱᱮᱴ᱾ ᱟᱨ ᱯᱩᱨᱟᱹ ᱵᱷᱤᱰᱤᱭᱳ ᱠᱚ ᱟᱨᱟᱜ, ᱢᱟᱱᱮ ᱯᱩᱨᱟᱹ ᱥᱚᱢᱚᱥᱥᱟ᱾ ᱵᱷᱤᱰᱤᱭᱳ ᱞᱤᱧ ᱟᱲᱟᱜᱟ ᱱᱤᱛᱚᱜ, ᱪᱟᱞᱟᱜᱼᱟ ᱟᱹᱰᱤ ᱜᱷᱟᱹᱲᱤᱡ ᱯᱚᱨ᱾ ᱱᱮᱴᱣᱟᱨᱠ ᱜᱮ ᱪᱮᱫᱟᱜ ᱪᱚ ᱵᱟᱹᱱᱩᱜᱼᱟ, ᱚᱱᱟᱛᱮ᱾ ᱟᱨ ᱚᱠᱚᱭ ᱠᱚ ᱢᱮᱱᱟᱜ ᱯᱮᱭᱟ ᱜᱟᱭᱤᱥ, ᱵᱚᱞᱚᱜ ᱯᱮ ᱞᱟᱭᱤᱵᱷ ᱨᱮ, ᱞᱟᱭᱤᱠ ᱯᱮ, ᱠᱚᱢᱮᱱᱴ ᱯᱮ, ᱟᱨ ᱥᱮᱭᱟᱨ ᱯᱮ ᱰᱷᱮᱨ ᱰᱷᱮᱨ, ᱪᱮᱫᱟᱜ ᱪᱚ ᱢᱟᱱᱮ ᱟᱨᱦᱚᱸ ᱮᱴᱟᱜ ᱦᱚᱲ ᱧᱮᱞ ᱨᱮᱱᱟᱜ ᱥᱩᱡᱳᱜᱽ ᱮᱢᱟ ᱠᱚᱯᱮ᱾ ᱟᱨ ᱚᱠᱚᱭ ᱠᱚ ᱱᱟᱣᱟ ᱜᱮᱭᱟ ᱯᱮ ᱟᱹᱞᱤᱧᱟᱜ ᱤᱭᱩᱴᱩᱵᱽ ᱪᱮᱱᱮᱞ ᱨᱮ, ᱩᱱᱠᱩ ᱫᱚ ᱥᱟᱵᱥᱠᱨᱟᱭᱤᱵᱽ ᱠᱟᱛᱮ ᱫᱚᱦᱚ ᱠᱟᱜ ᱛᱟᱹᱞᱤᱧ ᱯᱮ ᱟᱹᱞᱤᱧᱟᱜ ᱤᱭᱩᱴᱩᱵᱽ ᱪᱮᱱᱮᱞ᱾ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳ ᱯᱮ ᱧᱟᱢᱟ, ᱟᱨ ᱱᱟᱣᱟ ᱱᱟᱣᱟ ᱵᱷᱤᱰᱤᱭᱳ ᱯᱮ ᱧᱟᱢᱟ ᱟᱹᱞᱤᱧᱟᱜ ᱵᱤᱥᱚᱭ ᱛᱮ᱾ ᱟᱨ ᱟᱹᱞᱤᱧᱟᱜ ᱵᱞᱚᱜ ᱠᱚᱯᱮ ᱠᱩᱥᱤᱭᱟᱜ ᱠᱟᱱᱟ ᱥᱮ ᱵᱟᱝ, ᱚᱱᱟ ᱦᱚᱸᱯᱮ ᱞᱟᱹᱭ ᱛᱟᱵᱚᱱᱟ ᱠᱚᱢᱮᱱᱴ ᱨᱮ᱾ ᱟᱨ ᱪᱮᱫᱠᱟ ᱢᱮᱱᱟᱜ ᱯᱮᱭᱟ ᱵᱟᱹᱱᱩᱜ ᱯᱮᱭᱟ? ᱦᱤᱡᱩᱜᱚᱜ ᱟᱢ ᱦᱚᱸ᱾ ᱦᱳᱭ᱾ ᱟᱨ ᱢᱤᱫᱴᱮᱡ ᱡᱤᱱᱤᱥ ᱤᱧ ᱩᱫᱩᱜ ᱯᱮᱭᱟ, ᱩᱱᱤ ᱱᱤᱭᱟᱹ ᱜᱮ ᱢᱮᱛᱟᱣ ᱠᱟᱱᱟᱭ ᱵᱟᱹᱦᱩ ᱫᱚ, ᱦᱟᱯᱮᱧ ᱩᱫᱩᱜ ᱯᱮ ᱠᱟᱱᱟ᱾ ᱦᱚᱸᱜᱼᱚᱭ ᱧᱮᱞ ᱠᱟᱱᱟ ᱯᱮ ᱜᱟᱭᱤᱥ, ᱦᱚᱸᱜᱼᱚᱭ ᱧᱮᱞ ᱠᱟᱱᱟ ᱯᱮ, ᱱᱩᱭ ᱫᱚ ᱥᱩᱨ ᱫᱤᱱ ᱜᱮ ᱢᱟᱱᱮ ᱦᱚᱯᱚᱱ ᱱᱟ᱾ ᱟᱨ ᱪᱮᱫ ᱧᱩᱛᱩᱢ ᱮᱢ ᱫᱚᱦᱚ ᱠᱟᱜ ᱛᱟᱭᱟ ᱱᱩᱭᱟᱜ? ᱥᱩᱱᱤ ᱧᱩᱛᱩᱢ ᱮᱢ ᱫᱚᱦᱚ ᱠᱟᱜ ᱛᱟᱭᱟ ᱱᱩᱭᱟᱜ, ᱥᱩᱱᱤ᱾ ᱛᱚ ᱥᱚᱱᱤᱵᱟᱨ ᱦᱤᱞᱳᱜ ᱦᱩᱭ ᱠᱟᱱᱟᱭ ᱛᱚ, ᱤᱱᱟᱹᱛᱮ ᱥᱩᱱᱤ ᱧᱩᱛᱩᱢᱮ ᱫᱚᱦᱚ ᱠᱟᱜ ᱛᱟᱭᱟ᱾ ᱟᱨ ᱪᱮᱫ ᱞᱮᱠᱟ ᱠᱤᱭᱩᱴ ᱮ ᱧᱮᱞᱚᱜ ᱠᱟᱱᱟ, ᱧᱮᱞᱮ ᱠᱟᱱᱟ ᱯᱮ᱾ ᱟᱨ ᱠᱮᱢᱨᱟ ᱠᱚᱭᱚᱜ ᱢᱮ᱾ ᱛᱚ ᱱᱩᱭ ᱫᱚ ᱢᱟᱱᱮ ᱠᱩᱲᱤ ᱠᱟᱱᱟᱭ, ᱠᱩᱲᱤ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱠᱩᱲᱤ ᱠᱟᱱᱟᱭ᱾ ᱦᱮᱸ, ᱠᱩᱲᱤ ᱠᱟᱱᱟᱭ ᱱᱩᱭ ᱫᱚ᱾ ᱟᱨ ᱯᱷᱟᱭᱱᱟᱞᱤ ᱧᱮᱞᱮ ᱠᱟᱱᱟ ᱯᱮ, ᱵᱟᱹᱦᱩ ᱦᱚᱸ ᱦᱮᱡ ᱥᱮᱴᱮᱨ ᱮᱱᱟᱭ᱾ ᱛᱚ ᱩᱫᱩᱜ ᱢᱮ, ᱛᱷᱚᱯᱨᱟ ᱫᱚ ᱩᱫᱩᱜ ᱢᱮ, ᱛᱷᱚᱯᱨᱟ ᱫᱚ ᱩᱫᱩᱜ ᱛᱟᱢ ᱞᱟᱭᱤᱵᱷ ᱨᱮ᱾ ᱟᱨᱮ ᱵᱟᱵᱟ ᱨᱮ, ᱢᱟ ᱦᱤᱡᱩᱜ ᱢᱮ᱾ ᱟᱨ ᱱᱩᱭ ᱢᱮᱨᱚᱢ ᱦᱚᱯᱚᱱ ᱱᱤᱭᱟᱹ ᱜᱮ ᱢᱟᱱᱮ ᱥᱚᱵ ᱥᱚᱢᱚᱭ ᱢᱟᱛᱟᱣ ᱠᱚᱜ ᱠᱟᱱᱟᱭ ᱵᱟᱹᱦᱩ ᱫᱚ, ᱧᱮᱞᱮ ᱠᱟᱱᱟ ᱯᱮ᱾ ᱠᱚᱢᱮᱱᱴ ᱠᱟᱜ ᱯᱮ᱾ ᱛᱚ ᱦᱮᱞᱳ ᱜᱟᱭᱤᱥ, ᱦᱤᱡᱩᱜ ᱯᱮ ᱩᱥᱟᱹᱨᱟ ᱩᱥᱟᱹᱨᱟ ᱠᱚ ᱞᱟᱭᱤᱵᱷ ᱨᱮ ᱵᱚᱞᱚᱜ ᱛᱟᱵᱚᱱ ᱯᱮ᱾ ᱦᱟᱹᱱᱤ ᱯᱷᱟᱭᱱᱟᱞᱤ ᱵᱟᱹᱦᱩ ᱦᱮᱡ ᱮᱱᱟᱭ᱾ ᱚᱠᱟ ᱥᱮᱱ ᱪᱟᱞᱟᱣ ᱮᱱᱟ? ᱛᱚ ᱦᱚᱸᱜᱼᱚᱝᱠᱟ ᱵᱟᱱᱟ ᱦᱚᱲ ᱞᱤᱧ ᱦᱮᱡ ᱮᱱᱟ᱾ ᱟᱨ ᱱᱤᱛᱚᱜ ᱜᱮ ᱩᱛᱩ ᱫᱟᱠᱟᱭ ᱫᱟᱭ, ᱱᱤᱛᱚᱜ ᱫᱚ ᱢᱟᱱᱮ ᱟᱨ ᱱᱚᱝᱠᱟ ᱩᱛᱩ ᱫᱟᱠᱟ ᱪᱚᱸᱫᱟᱭ ᱞᱟᱹᱜᱤᱫ ᱠᱮᱵᱚᱞ᱾ ᱟᱨ ᱚᱠᱚᱭ ᱠᱚ ᱢᱮᱱᱟᱜ ᱯᱮᱭᱟ, ᱦᱤᱡᱩᱜ ᱯᱮ ᱩᱥᱟᱹᱨᱟ ᱞᱟᱭᱤᱵᱷ ᱨᱮ᱾ ᱟᱨ ᱱᱩᱭ ᱧᱮᱞ ᱯᱮ, ᱢᱮᱨᱚᱢ ᱦᱚᱯᱚᱱ ᱪᱤᱠᱟ ᱠᱚᱭᱚᱜ ᱠᱟᱫᱟᱭ, ᱴᱩᱨᱩ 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 ᱛᱟᱠᱟᱭ ᱠᱟᱨᱛᱟ ᱦᱮ᱾ ᱟᱹᱰᱤ ᱡᱟᱹᱥᱛᱤ ᱭᱟ᱾ ᱦᱟᱹᱴ᱾ ᱟᱯᱮ ᱥᱮᱫ ᱫᱚ ᱫᱟᱜ ᱫᱟᱭ ᱥᱮ ᱵᱟᱝ? ᱟᱞᱮ ᱥᱮᱫ ᱫᱚ ᱯᱩᱨᱟᱹ ᱥᱮᱛᱟᱜ ᱠᱷᱚᱡ ᱫᱟᱜ ᱫᱟᱭ᱾ ᱟᱫᱚ ᱥᱮᱛᱟᱜ ᱠᱷᱚᱡ ᱠᱳᱱᱳ ᱫᱟᱠᱟ ᱩᱛᱩ ᱵᱟᱝ ᱦᱩᱭ ᱠᱟᱱᱟ᱾ ᱟᱫᱚ ᱱᱤᱛ ᱩᱛᱟᱹᱨ ᱫᱟᱠᱟ ᱪᱚᱸᱫᱟᱭ ᱞᱟᱹᱜᱤᱫ ᱤᱧ ᱠᱮᱵᱚᱞ᱾ ᱟᱨ ᱪᱮᱫ ᱯᱮ ᱢᱮᱱᱟ ᱵᱷᱟᱹᱭ? ᱥᱮᱛᱟᱜ ᱨᱮᱭᱟᱜ ᱫᱚ ᱡᱚᱢ ᱫᱚ ᱦᱩᱭ ᱠᱟᱱᱟ, ᱥᱤᱛᱩᱝ ᱜᱷᱟᱹᱲᱤᱡ ᱯᱷᱮᱨ ᱨᱮᱸᱜᱮᱡ ᱛᱮ ᱛᱟᱦᱮᱸ ᱫᱟᱲᱮᱜ ᱠᱚ ᱦᱚᱲ ᱫᱚ ᱦᱟᱝ᱾ ᱟᱨ ᱥᱮᱛᱟᱜ ᱨᱮ ᱩᱞ ᱠᱷᱟᱹᱡᱟᱹᱲᱤ ᱞᱤᱧ ᱡᱚᱢ ᱠᱟᱫᱟ᱾ ᱥᱮᱛᱟᱜ ᱨᱮ ᱩᱞ ᱠᱷᱟᱹᱡᱟᱹᱲᱤ ᱡᱚᱢ ᱠᱟᱛᱮ ᱱᱤᱛᱚᱜ 10ᱴᱟ ᱵᱟᱡᱟᱜ ᱠᱟᱱᱟ, 10:30ᱴᱟ ᱥᱮᱫ᱾ ᱵᱟᱡᱟᱣ ᱮᱱᱟ 10:30᱾ ᱦᱮᱸ, ᱟᱫᱚ ᱱᱤᱛᱚᱜ ᱫᱟᱠᱟ ᱪᱚᱸᱫᱟᱭ ᱞᱟᱹᱜᱤᱫ᱾ ᱟᱨ ᱱᱩᱭ ᱯᱮ ᱧᱮᱞ ᱫᱟᱲᱮ ᱠᱟᱱᱟ, ᱱᱩᱭ ᱫᱚ ᱟᱹᱞᱤᱧ ᱢᱮᱨᱚᱢ ᱦᱚᱯᱚᱱ ᱠᱟᱱᱟᱭ᱾ ᱪᱮᱫ ᱵᱮᱱ ᱢᱮᱱᱟ? ᱟᱨ ᱛᱤᱦᱤᱧ ᱪᱮᱫ ᱠᱟᱱᱟ? 18 ᱦᱟᱝ? ᱛᱤᱦᱤᱧ 9 ᱫᱤᱱ ᱦᱩᱭᱱᱟᱭ᱾ ᱛᱚ ᱛᱤᱦᱤᱧ 9 ᱫᱤᱱ ᱦᱩᱭᱱᱟ, ᱟᱨᱦᱚᱸ ᱚᱱᱠᱟ ᱧᱮᱞᱚᱜ ᱠᱟᱱᱟᱭ᱾ 9 ᱫᱤᱱ ᱦᱩᱭᱱᱟᱭ, 9 ᱫᱤᱱ᱾ ᱚᱱᱠᱟ ᱞᱟᱹᱴᱩ ᱠᱟᱱᱟᱭ, ᱧᱮᱞ ᱫᱟᱲᱮᱭᱟᱭᱟ ᱯᱮ᱾ ᱪᱤᱠᱟ ᱠᱚᱭᱚᱜ ᱵᱟᱲᱟᱭᱮᱫᱟᱭ᱾ ᱛᱚ ᱜᱟᱭᱤᱥ, ᱦᱤᱡᱩᱜ ᱯᱮ ᱩᱥᱟᱹᱨᱟ ᱩᱥᱟᱹᱨᱟ ᱞᱟᱭᱤᱵᱷ ᱨᱮ, ᱚᱠᱚᱭ ᱠᱚ ᱢᱮᱱᱟᱜ ᱯᱮᱭᱟ ᱚᱠᱟ ᱠᱚᱨᱮ, ᱠᱚᱢᱮᱱᱴ ᱛᱟᱵᱚᱱ ᱯᱮ᱾ ᱵᱟᱲᱟ ᱜᱚᱫᱚᱜ ᱯᱮ᱾ ᱫᱟᱠᱟ ᱩᱛᱩ ᱵᱟᱠᱷᱟᱡ ᱪᱮᱫ ᱞᱤᱧ ᱡᱚᱢᱟ? ᱨᱮᱸᱜᱮᱡ ᱛᱮ ᱟᱹᱞᱤᱧ ᱢᱟ ᱛᱟᱦᱚᱞᱮ ᱚᱱᱮ ᱠᱚ ᱢᱮᱱᱟ ᱡᱮ ᱪᱮᱫ? ᱪᱮᱫ? ᱨᱮᱸᱜᱮᱡ ᱛᱮ? ᱪᱮᱫ? ᱛᱟᱦᱮᱱ ᱦᱩᱭᱩᱜᱼᱟ? ᱦᱮᱸ, ᱨᱮᱸᱜᱮᱡ ᱛᱮ ᱛᱟᱦᱮᱱ ᱦᱩᱭᱩᱜᱼᱟ ᱵᱟᱝᱠᱷᱟᱡ᱾ ᱩᱥᱟᱹᱨᱟ ᱯᱮ ᱦᱮᱡ ᱪᱟᱞᱟᱣ ᱞᱮᱱᱠᱷᱟᱡ᱾ ᱟᱨ ᱜᱮᱜᱮᱨ ᱯᱷᱳᱱ ᱢᱮ᱾ ᱛᱚ ᱦᱤᱡᱩᱜ ᱯᱮ ᱜᱟᱭᱤᱥ, ᱩᱥᱟᱹᱨᱟ ᱦᱤᱡᱩᱜ ᱯᱮ, ᱦᱤᱡᱩᱜ ᱯᱮ ᱩᱥᱟᱹᱨᱟ᱾ ᱪᱮᱫᱟᱜ ᱪᱚ ᱫᱟᱠᱟ ᱩᱛᱩ ᱵᱚᱞᱮ ᱪᱚᱸᱫᱟ